ᱡᱚᱛᱚ ᱠᱚᱜᱮ ᱡᱚᱦᱟᱨ᱾ ᱱᱤᱭᱟᱹ ᱵᱷᱤᱰᱤᱭᱳ ᱦᱚᱛᱮᱛᱮ ᱟᱵᱚ ᱵᱚᱱ ᱧᱮᱞᱟ ᱡᱮ ᱠᱨᱳᱢ ᱜᱩᱜᱩᱞ ᱰᱨᱟᱭᱤᱵᱷ ᱨᱮ ᱪᱤᱠᱟᱹᱛᱮ ᱟᱱᱞᱤᱢᱤᱴᱮᱰ ᱯᱷᱟᱭᱤᱞ ᱠᱚᱵᱚᱱ ᱟᱯᱞᱳᱰ ᱫᱟᱲᱮᱭᱟᱜᱼᱟ, ᱥᱮ ᱜᱩᱜᱩᱞ ᱰᱨᱟᱭᱤᱵᱷ ᱨᱮᱱᱟᱜ ᱥᱴᱳᱨᱮᱡᱽ ᱪᱤᱠᱟᱹᱛᱮᱵᱚᱱ ᱰᱷᱮᱨ ᱫᱟᱲᱮᱭᱟᱜᱼᱟ᱾ ᱟᱵᱚ ᱵᱚᱱ ᱵᱟᱲᱟᱭᱟ, ᱧᱮᱞ ᱠᱟᱫᱟ ᱵᱚᱱ, ᱜᱩᱜᱩᱞ ᱰᱨᱟᱭᱤᱵᱷ ᱨᱮ 15 GB space ᱧᱟᱢᱚᱜᱼᱟ, ᱥᱮ 15 GB storage ᱧᱟᱢᱚᱜᱼᱟ᱾ ᱱᱚᱰᱮ ᱵᱚᱱ ᱧᱮᱞ ᱮᱫᱟ 15 GB storage. ᱢᱮᱱᱠᱷᱟᱱ ᱱᱤᱭᱟᱹ 15 GB storage ᱡᱩᱫᱤ ᱯᱮᱨᱮᱡ ᱞᱮᱠᱷᱟᱡ ᱟᱨ ᱪᱮᱫ ᱦᱚᱸ ᱵᱟᱢ ᱫᱚᱦᱚ ᱫᱟᱲᱮᱭᱟᱜᱼᱟ᱾ ᱛᱚ ᱢᱤᱫᱴᱮᱡ ᱴᱮᱠᱱᱤᱠ ᱡᱩᱫᱤ ᱟᱵᱚ ᱵᱚᱱ ᱪᱮᱫ ᱞᱮᱠᱷᱟᱡ, ᱚᱱᱟ ᱴᱮᱠᱱᱤᱠ ᱛᱮ ᱟᱵᱚ ᱟᱱᱞᱤᱢᱤᱴᱮᱰ ᱯᱷᱟᱭᱤᱞ ᱠᱚ ᱜᱩᱜᱩᱞ ᱰᱨᱟᱭᱤᱵᱷ ᱨᱮᱵᱚᱱ ᱟᱯᱞᱳᱰ ᱠᱟᱛᱮ ᱵᱚᱱ ᱫᱚᱦᱚ ᱫᱟᱲᱮᱭᱟᱜᱼᱟ᱾ ᱛᱚ ᱚᱱᱟ ᱴᱮᱠᱱᱤᱠ ᱫᱚ ᱦᱩᱭᱩᱜ ᱠᱟᱱᱟ, ᱱᱚᱜᱼᱚᱭ ᱜᱩᱜᱩᱞ ᱰᱨᱟᱭᱤᱵᱷ ᱨᱮ ᱱᱚᱜᱼᱚ ᱱᱤᱭᱟᱹᱴᱟᱜ ᱥᱮᱭᱟᱨ ᱰᱨᱟᱭᱤᱵᱷ ᱥᱮᱞᱮᱫ ᱦᱩᱭᱩᱜᱼᱟ᱾ ᱥᱮᱭᱟᱨ ᱰᱨᱟᱭᱤᱵᱷ ᱥᱮᱞᱮᱫ ᱞᱮᱠᱷᱟᱡ ᱜᱮ ᱟᱱᱞᱤᱢᱤᱴᱮᱰ ᱯᱷᱟᱭᱤᱞ ᱟᱵᱚ ᱵᱚᱱ ᱟᱯᱞᱳᱰ ᱫᱟᱲᱮᱭᱟᱜᱼᱟ ᱜᱩᱜᱩᱞ ᱰᱨᱟᱭᱤᱵᱷ ᱨᱮ᱾ ᱥᱮᱭᱟᱨ ᱰᱨᱟᱭᱤᱵᱷ ᱥᱮᱞᱮᱫ ᱞᱟᱦᱟᱨᱮ ᱱᱤᱛᱚᱜ ᱡᱚᱛᱚ ᱦᱚᱲᱟᱜ ᱜᱩᱜᱩᱞ ᱰᱨᱟᱭᱤᱵᱷ ᱨᱮᱵᱚᱱ ᱧᱮᱞᱟ ᱡᱮ ᱢᱟᱭ ᱰᱨᱟᱭᱤᱵᱷ ᱟᱨ ᱠᱚᱢᱯᱤᱭᱩᱴᱟᱨ ᱠᱷᱟᱹᱞᱤ ᱢᱮᱱᱟᱜᱼᱟ, ᱥᱮᱭᱟᱨ ᱰᱨᱟᱭᱤᱵᱷ ᱫᱚ ᱵᱟᱹᱱᱩᱜᱼᱟ᱾ ᱥᱮᱭᱟᱨ ᱰᱨᱟᱭᱤᱵᱷ ᱥᱮᱞᱮᱫ ᱞᱟᱹᱜᱤᱫ ᱛᱮ ᱢᱤᱫᱴᱮᱡ ᱴᱮᱠᱱᱤᱠ ᱵᱟᱲᱟᱭ ᱞᱟᱜᱟᱣ ᱵᱚᱱᱟ᱾ ᱟᱨ ᱢᱤᱫᱴᱮᱡ ᱡᱤᱱᱤᱥ ᱤᱧ ᱞᱟᱹᱭ ᱠᱟᱜ ᱞᱟᱹᱜᱤᱫ, ᱚᱱᱟ ᱫᱚ ᱦᱩᱭᱩᱜ ᱠᱟᱱᱟ, ᱡᱟᱦᱟᱱ ᱯᱷᱟᱭᱤᱞ ᱡᱩᱫᱤ ᱥᱮᱭᱟᱨ ᱰᱨᱟᱭᱤᱵᱷ ᱨᱮ ᱵᱟᱝ ᱟᱯᱞᱳᱰᱚᱜ ᱠᱷᱟᱡ, ᱢᱟᱭ ᱰᱨᱟᱭᱤᱵᱷ ᱨᱮ ᱟᱯᱞᱳᱰ ᱠᱟᱛᱮ ᱱᱚᱸᱰᱮ ᱠᱷᱚᱡ ᱥᱮᱭᱟᱨ ᱰᱨᱟᱭᱤᱵᱷ ᱨᱮᱵᱚᱱ ᱢᱩᱵᱷ ᱫᱟᱲᱮᱭᱟᱜᱼᱟ᱾ ᱛᱟᱦᱟ ᱠᱟᱛᱮ ᱦᱚᱸ ᱟᱵᱚᱣᱟᱜ ᱢᱟᱭ ᱰᱨᱟᱭᱤᱵᱷ ᱥᱮ ᱜᱩᱜᱩᱞ ᱰᱨᱟᱭᱤᱵᱷ ᱛᱟᱦᱚᱞᱮ ᱟᱨ ᱵᱟᱝ ᱯᱮᱨᱮᱡᱚᱜᱼᱟ, ᱟᱱᱞᱤᱢᱤᱴᱮᱰ ᱯᱷᱟᱭᱤᱞ ᱠᱚᱵᱚᱱ ᱟᱯᱞᱳᱰ ᱫᱟᱲᱮᱭᱟᱜᱼᱟ᱾ ᱛᱚ ᱫᱮᱞᱟ ᱵᱚᱱ ᱧᱮᱞ ᱠᱟᱜ ᱞᱮᱜᱮ ᱡᱮ ᱱᱤᱭᱟᱹ ᱥᱮᱭᱟᱨ ᱰᱨᱟᱭᱤᱵᱷ ᱪᱤᱠᱟᱹ ᱛᱮᱵᱚᱱ ᱥᱮᱞᱮᱫᱟ ᱟᱵᱚᱣᱟᱜ ᱜᱩᱜᱩᱞ ᱰᱨᱟᱭᱤᱵᱷ ᱨᱮ᱾ ᱛᱟᱦᱚᱞᱮ ᱱᱤᱭᱟᱹ ᱞᱟᱦᱟᱨᱮ ᱮᱦᱚᱵ ᱨᱮᱵᱚᱱ ᱪᱟᱞᱟᱜᱼᱟ ᱜᱩᱜᱩᱞ ᱠᱨᱳᱢ ᱵᱨᱟᱣᱡᱟᱨ ᱨᱮ᱾ ᱱᱤᱭᱟᱹ ᱫᱚ ᱠᱚᱢᱯᱤᱭᱩᱴᱟᱨ ᱨᱮᱦᱚᱸ ᱦᱩᱭᱩᱜᱼᱟ, ᱢᱳᱵᱟᱭᱤᱞ ᱨᱮᱦᱚᱸ, ᱡᱟᱦᱟᱸᱴᱟᱜ ᱨᱮᱜᱮ᱾ ᱛᱚ ᱱᱚᱰᱮ ᱢᱳᱵᱟᱭᱤᱞ ᱨᱮᱜᱮ ᱤᱧ ᱡᱮᱦᱮᱛᱩ ᱵᱷᱤᱰᱤᱭᱳᱧ ᱵᱮᱱᱟᱣ ᱮᱫᱟ, ᱛᱚ ᱱᱚᱰᱮ ᱵᱚᱱ ᱧᱮᱞᱟ ᱠᱨᱳᱢ ᱵᱨᱟᱣᱡᱟᱨ ᱵᱚᱱ ᱪᱟᱞᱟᱜᱼᱟ᱾ ᱠᱨᱳᱢ ᱵᱨᱟᱣᱡᱟᱨ ᱨᱮ ᱪᱟᱞᱟᱣ ᱠᱟᱛᱮ ᱮᱰᱨᱮᱥ ᱵᱟᱨ ᱵᱚᱱ ᱱᱚᱰᱮ ᱵᱚᱱ ᱚᱞᱟ ᱢᱤᱫᱴᱮᱡ ᱴᱷᱤᱠᱟᱹᱱᱟ, ᱚᱱᱟ ᱫᱚ ᱦᱩᱭᱩᱜ ᱠᱟᱱᱟ td.fastio.me᱾ ᱱᱤᱭᱟᱹ ᱴᱷᱤᱠᱟᱹᱱᱟ ᱨᱮᱵᱚᱱ ᱪᱟᱞᱟᱜᱼᱟ᱾ ᱱᱤᱭᱟᱹ ᱫᱚ ᱦᱩᱭᱩᱜ ᱠᱟᱱᱟ ᱴᱤᱢ ᱰᱨᱟᱭᱤᱵᱷ ᱨᱮᱱᱟᱜ ᱥᱮᱭᱟᱨᱰ ᱥᱴᱳᱨᱮᱡᱽ, ᱢᱟᱱᱮ ᱩᱱᱠᱩ ᱠᱚ ᱦᱟᱹᱴᱤᱧ ᱟᱠᱟᱫᱟ᱾ ᱱᱚᱰᱮ ᱟᱱᱞᱤᱢᱤᱴᱮᱰ ᱯᱷᱟᱭᱤᱞᱮᱢ ᱥᱮᱞᱮᱫ ᱫᱟᱲᱮᱭᱟᱜᱼᱟ᱾ ᱛᱟᱨᱯᱚᱨᱮ ᱱᱚᱰᱮ ᱦᱮᱡ ᱠᱟᱛᱮ ᱪᱮᱫ ᱵᱚᱱ ᱧᱮᱞᱟ? ᱱᱚᱰᱮ ᱠᱷᱚᱡᱚᱜ ᱠᱟᱱᱟ ᱥᱮᱭᱟᱨ ᱰᱨᱟᱭᱤᱵᱷ᱾ ᱱᱤᱭᱟᱹ ᱡᱟᱭᱜᱟ ᱨᱮᱫᱚ ᱧᱩᱛᱩᱢ ᱵᱚᱱ ᱮᱢᱟ, ᱢᱟᱱᱮ ᱪᱮᱫ ᱧᱩᱛᱩᱢ ᱛᱮ ᱚᱱᱟ ᱰᱨᱟᱭᱤᱵᱷ ᱮᱢ ᱫᱚᱦᱚ ᱠᱟᱜᱼᱟ᱾ ᱛᱟᱨᱯᱚᱨ ᱱᱚᱰᱮ ᱦᱩᱭᱩᱜ ᱠᱟᱱᱟ your Google Gmail, Google mail address, ᱢᱟᱱᱮ ᱟᱢᱟᱜ ᱚᱠᱟᱴᱟᱜ ᱡᱤᱢᱮᱞ ᱮᱰᱨᱮᱥ ᱛᱮ ᱜᱩᱜᱩᱞ ᱰᱨᱟᱭᱤᱵᱷ ᱪᱟᱹᱞᱩ ᱢᱮᱱᱟᱜᱼᱟ, ᱚᱱᱟᱴᱟᱜ ᱤᱢᱮᱞ ᱮ ᱱᱚᱰᱮᱢ ᱮᱢ ᱠᱮᱫ ᱜᱮ᱾ ᱮᱢ ᱠᱮᱫᱟ ᱢᱤᱫᱴᱮᱱ᱾ ᱛᱟᱨᱯᱚᱨ ᱦᱩᱭᱩᱜ ᱠᱟᱱᱟ ᱱᱚᱰᱮ ᱵᱚᱱ ᱧᱮᱞᱟ ᱡᱮ CH, ᱱᱤᱭᱟᱹ ᱡᱟᱭᱜᱟ ᱨᱮᱫᱚ ᱵᱮᱥ ᱠᱚᱭᱮᱠᱴᱤ ᱥᱮᱭᱟᱨ ᱳᱭᱮᱵᱥᱟᱭᱤᱴ ᱢᱮᱱᱟᱜᱼᱟ᱾ ᱱᱚᱰᱮ ᱠᱷᱚᱱ ᱡᱟᱦᱟᱸᱴᱟᱜ ᱢᱤᱫᱴᱮᱱ ᱵᱚᱱ ᱦᱟᱛᱟᱣ ᱠᱮᱫ ᱜᱮ᱾ ᱤᱧ ᱱᱤᱭᱟᱹᱴᱟᱜ ᱤᱧ ᱦᱟᱛᱟᱣ ᱠᱮᱫᱟ, ᱡᱤ ᱰᱨᱟᱭᱤᱵᱷ ᱟᱱᱞᱤᱢᱤᱴᱮᱰ ᱤᱧ ᱦᱟᱛᱟᱣ ᱠᱮᱫᱟ᱾ ᱦᱟᱛᱟᱣ ᱠᱟᱛᱮ ᱛᱟᱨᱯᱚᱨᱮ ᱠᱷᱚᱡᱚᱜ ᱠᱟᱱᱟ ᱪᱮᱫ, "I am human", ᱱᱤᱭᱟᱹ ᱠᱮᱯᱥᱚᱱ ᱯᱩᱨᱩᱱ ᱞᱟᱜᱟᱣ ᱵᱚᱱᱟ᱾ ᱛᱟᱦᱚᱞᱮ ᱱᱚᱰᱮ ᱴᱤᱠ ᱵᱚᱱ ᱮᱢ ᱠᱮᱫ ᱜᱮ᱾ ᱴᱤᱠ ᱵᱚᱱ ᱮᱢ ᱞᱮᱠᱷᱟᱡ ᱜᱮ ᱱᱚᱰᱮ ᱠᱷᱚᱡᱚᱜᱼᱟ ᱡᱮ, ᱱᱚᱜᱼᱚᱭ ᱠᱷᱚᱡᱚᱜ ᱠᱟᱱᱟ ᱡᱮ ᱱᱤᱭᱟᱹ ᱪᱷᱚᱵᱤ ᱠᱷᱚᱡ ᱱᱤᱭᱟᱹ ᱱᱤᱭᱟᱹ ᱠᱚ ᱢᱤᱞᱟᱹᱣ ᱢᱮ᱾ ᱱᱚᱰᱮ ᱪᱮᱫ ᱮ ᱢᱤᱞᱟᱹᱣ ᱠᱷᱚᱡᱚᱜ ᱠᱟᱱᱟ? ᱢᱚᱴᱚᱨ ᱵᱟᱥ, ᱚᱠᱟ ᱠᱚ ᱯᱷᱳᱴᱳ ᱨᱮ ᱢᱚᱴᱚᱨ ᱵᱟᱥ ᱢᱮᱱᱟᱜᱼᱟ᱾ ᱛᱚ ᱱᱚᱰᱮ ᱵᱚᱱ ᱧᱮᱞ ᱮᱫᱟ, ᱱᱚᱰᱮ ᱢᱮᱱᱟᱜᱼᱟ ᱢᱚᱴᱚᱨ ᱵᱟᱥ, ᱱᱤᱭᱟᱹ ᱡᱟᱭᱜᱟ ᱨᱮ ᱢᱚᱴᱚᱨ ᱵᱟᱥ ᱢᱮᱱᱟᱜᱼᱟ, ᱱᱤᱭᱟᱹ ᱡᱟᱭᱜᱟ ᱨᱮ, ᱛᱟᱨᱯᱚᱨᱮ ᱦᱩᱭᱩᱜ ᱠᱟᱱᱟ ᱱᱤᱭᱟᱹ ᱡᱟᱭᱜᱟ ᱨᱮ᱾ ᱱᱮᱠᱥᱴ ᱠᱤᱫᱟᱹᱧ᱾ ᱛᱟᱣ ᱨᱮᱦᱚᱸ ᱵᱟᱝ ᱪᱟᱵᱟᱣ ᱠᱟᱱᱟ᱾ ᱟᱨᱦᱚᱸ ᱟᱨ ᱚᱠᱟ ᱠᱚᱨᱮ ᱢᱮᱱᱟᱜᱼᱟ? ᱢᱚᱴᱚᱨ ᱵᱟᱥ ᱮ ᱠᱷᱚᱡᱚᱜ ᱠᱟᱱᱟ᱾ ᱛᱟᱦᱞᱮ ᱱᱤᱭᱟᱹᱴᱟᱜ ᱨᱮ ᱢᱮᱱᱟᱜᱼᱟ, ᱱᱚᱰᱮ ᱢᱮᱱᱟᱜᱼᱟ, ᱱᱤᱭᱟᱹᱴᱟᱜ ᱨᱮ ᱢᱮᱱᱟᱜᱼᱟ, ᱚᱠᱟᱴᱟᱜ ᱨᱮ? ᱟᱪᱪᱷᱟ, ᱛᱚ ᱵᱚᱱ ᱪᱮᱠ ᱠᱟᱜ ᱞᱮᱜᱮ, ᱧᱮᱞ ᱠᱟᱜ ᱞᱮᱜᱮ᱾ ᱦᱮᱸ, ᱧᱮᱞ ᱠᱮᱫᱟᱢ, ᱢᱤᱞᱟᱹᱣ ᱮᱱᱟ᱾ ᱛᱟᱦᱞᱮ ᱱᱤᱛᱚᱜ ᱜᱮᱴ ᱵᱚᱱ ᱞᱟᱹᱭᱟ᱾ ᱜᱮᱴ ᱵᱚᱱ ᱞᱟᱹᱭ ᱞᱮᱠᱷᱟᱡ ᱜᱮ ᱳᱠᱮ ᱦᱩᱭᱩᱜᱼᱟ᱾ ᱱᱚᱜᱼᱚᱭ ᱱᱚᱰᱮ ᱦᱮᱡ ᱮᱱᱟ ᱳᱠᱮ᱾ ᱛᱚ ᱠᱚᱭᱮᱠ ᱥᱮᱠᱮᱱᱰ ᱫᱮᱨᱤ ᱧᱚᱜ ᱠᱟᱛᱮ ᱱᱤᱭᱟᱹ ᱳᱠᱮ ᱨᱮᱵᱚᱱ ᱞᱤᱱᱟ᱾ ᱠᱚᱭᱮᱠ ᱥᱮᱠᱮᱱᱰ ᱯᱚᱨ ᱱᱤᱭᱟᱹ ᱳᱠᱮ ᱵᱚᱱ ᱞᱤᱱ ᱞᱮᱠᱷᱟᱡ ᱠᱟᱹᱢᱤ ᱪᱟᱵᱟᱭᱮᱱᱟ᱾ ᱱᱤᱛᱚᱜ ᱮᱠᱫᱚᱢ ᱜᱩᱜᱩᱞ ᱰᱨᱟᱭᱤᱵᱷ ᱨᱮ ᱟᱵᱚ ᱵᱚᱱ ᱪᱟᱞᱟᱣ ᱫᱟᱲᱮᱭᱟᱜᱼᱟ᱾ ᱜᱩᱜᱩᱞ ᱰᱨᱟᱭᱤᱵᱷ ᱨᱮ ᱪᱟᱞᱟᱣ ᱠᱟᱛᱮ ᱵᱟᱨ ᱯᱮ ᱫᱷᱟᱣ ᱜᱩᱜᱩᱞ ᱰᱨᱟᱭᱤᱵᱷ ᱵᱚᱱ ᱵᱚᱞᱚᱜᱼᱟ᱾ ᱢᱤᱫ ᱫᱷᱟᱣ ᱵᱚᱞᱚ ᱛᱚᱨᱟ ᱱᱤᱭᱟᱹ ᱥᱮᱭᱟᱨ ᱰᱨᱟᱭᱤᱵᱷ ᱦᱚᱭᱛᱳ ᱵᱟᱝ ᱦᱤᱡᱩᱜᱼᱟ᱾ ᱵᱟᱨ ᱯᱮ ᱫᱷᱟᱣ ᱵᱚᱱ ᱵᱚᱞᱚ ᱦᱮᱡ ᱞᱮᱱᱠᱷᱟᱡ ᱜᱮ ᱛᱟᱦᱞᱮ ᱥᱮᱭᱟᱨ ᱰᱨᱟᱭᱤᱵᱷ ᱵᱚᱱ ᱧᱟᱢᱟ᱾ ᱛᱚᱠᱷᱚᱱ ᱤᱪᱪᱷᱟᱹ ᱢᱚᱛᱚ ᱚᱸᱰᱮ ᱥᱮᱭᱟᱨ ᱰᱨᱟᱭᱤᱵᱷ ᱨᱮ ᱪᱟᱞᱟᱣ ᱠᱟᱛᱮ ᱯᱷᱟᱭᱤᱞ ᱯᱷᱳᱞᱰᱟᱨ ᱛᱮᱭᱟᱨ ᱠᱟᱛᱮ ᱯᱷᱟᱭᱤᱞ ᱠᱚᱵᱚᱱ ᱟᱯᱞᱳᱰ ᱫᱟᱲᱮᱭᱟᱜᱼᱟ, ᱥᱠᱮᱱ ᱫᱟᱲᱮᱭᱟᱜᱼᱟ, ᱚᱱᱠᱟ᱾ ᱥᱮ ᱚᱠᱟ ᱫᱚ ᱟᱹᱰᱤ ᱞᱟᱹᱴᱩ ᱯᱷᱟᱭᱤᱞ ᱛᱟᱦᱮᱱ ᱠᱷᱟᱡ, ᱱᱤᱭᱟᱹ ᱥᱮᱭᱟᱨ ᱰᱨᱟᱭᱤᱵᱷ ᱨᱮ ᱦᱚᱭᱛᱳ ᱵᱟᱝ ᱟᱯᱞᱳᱰᱚᱜᱼᱟ, ᱛᱟᱦᱚᱞᱮ ᱢᱟᱭ ᱰᱨᱟᱭᱤᱵᱷ ᱠᱷᱚᱡ ᱜᱮ ᱟᱯᱞᱳᱰ ᱠᱟᱛᱮ ᱚᱱᱟ ᱫᱚ ᱱᱚᱸᱰᱮ ᱠᱷᱚᱡ ᱵᱚᱱ ᱢᱩᱵᱷ ᱜᱚᱫ ᱠᱟᱜᱼᱟ ᱥᱮᱭᱟᱨ ᱰᱨᱟᱭᱤᱵᱷ ᱨᱮ᱾ ᱛᱟᱦᱚᱞᱮ ᱱᱚᱝᱠᱟ ᱛᱮᱵᱚᱱ ᱧᱮᱞᱟ ᱡᱮ ᱟᱵᱚ ᱟᱱᱞᱤᱢᱤᱴᱮᱰ ᱜᱩᱜᱩᱞ ᱰᱨᱟᱭᱤᱵᱷ ᱨᱮ ᱯᱷᱟᱭᱤᱞ ᱵᱚᱱ ᱟᱯᱞᱳᱰ ᱫᱟᱲᱮᱭᱟᱜᱼᱟ, ᱢᱟᱱᱮ ᱟᱵᱚᱣᱟᱜ ᱜᱩᱜᱩᱞ ᱰᱨᱟᱭᱤᱵᱷ ᱟᱨ ᱵᱟᱝ ᱯᱮᱨᱮᱡᱚᱜᱼᱟ᱾ ᱟᱥᱚᱜ ᱠᱟᱹᱱᱟᱹᱧ ᱡᱚᱛᱚ ᱦᱚᱲ ᱱᱤᱭᱟᱹ ᱵᱷᱤᱰᱤᱭᱳ ᱧᱮᱞ ᱠᱟᱛᱮ ᱱᱤᱭᱟᱹ ᱴᱮᱠᱱᱤᱠ ᱵᱚᱱ ᱪᱮᱫ ᱠᱮᱫᱟ᱾ ᱟᱵᱚᱣᱟᱜ ᱜᱩᱜᱩᱞ ᱰᱨᱟᱭᱤᱵᱷ ᱨᱮ ᱟᱱᱞᱤᱢᱤᱴᱮᱰ ᱥᱴᱳᱨᱮᱡᱽ ᱵᱚᱱ ᱦᱟᱛᱟᱣ ᱫᱟᱲᱮᱭᱟᱜᱼᱟ᱾ ᱜᱩᱜᱩᱞ ᱰᱨᱟᱭᱤᱵᱷ ᱨᱮ ᱡᱮᱴᱟ 15 ᱥᱴᱳᱨᱮᱡᱽ ᱧᱟᱢᱚᱜ, ᱚᱱᱟ ᱯᱮᱨᱮᱡᱚᱜ ᱨᱮᱱᱟᱜ ᱟᱨ ᱪᱤᱱᱛᱟᱹ ᱵᱟᱝ ᱛᱟᱦᱮᱱ ᱛᱟᱵᱚᱱᱟ᱾ ᱛᱚ ᱴᱷᱤᱠ ᱜᱮᱭᱟ, ᱡᱚᱛᱚ ᱠᱚᱜᱮ ᱡᱚᱦᱟᱨ᱾ ᱱᱚᱰᱮ ᱜᱮ ᱱᱤᱭᱟᱹ ᱵᱷᱤᱰᱤᱭᱳ ᱫᱚᱧ ᱢᱩᱪᱟᱹᱫ ᱮᱫᱟ᱾